ᱤᱱᱟᱹᱜ ᱠᱷᱟᱴᱟᱣ ᱛᱮᱜᱮ ᱡᱩᱫᱤ ᱩᱱᱟᱹᱜ ᱩᱫᱽᱜᱟᱹᱨ ᱫᱟᱜ ᱡᱚᱨᱚᱜᱼᱟ, ᱮᱱᱠᱷᱟᱱ ᱫᱚ ᱪᱮᱫ? ᱚᱱᱟ ᱛᱮᱜᱮ ᱛᱚᱧ ᱦᱮᱸᱫᱮᱜ ᱠᱟᱱᱟ᱾ ᱮᱥᱮᱞ ᱜᱮᱭᱟ᱾ ᱮᱥᱮᱞ ᱜᱮᱭᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱜᱼᱚᱭ ᱱᱚᱣᱟ ᱟᱵᱚᱣᱟᱜ ᱵᱮᱠᱜᱨᱟᱣᱩᱱᱰ ᱠᱷᱚᱱ ᱜᱮ ᱱᱟᱦᱟᱜ, ᱯᱟᱹᱪᱷᱞᱟᱹ ᱵᱮᱠᱜᱨᱟᱣᱩᱱᱰ ᱧᱮᱞ ᱫᱟᱲᱮᱭᱟᱜ ᱠᱟᱱ ᱯᱮ, ᱱᱚᱰᱮ ᱠᱷᱚᱱ ᱜᱮ ᱵᱷᱤᱰᱤᱭᱳ ᱥᱴᱟᱨᱴ ᱦᱩᱭᱩᱜ ᱠᱟᱱᱟ᱾ ᱡᱮ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮ ᱢᱮᱱᱟᱜ ᱞᱮᱭᱟ ᱱᱤᱛᱚᱝ ᱫᱚ᱾ ᱟᱨ ᱦᱚᱞᱟ ᱠᱟᱹᱡ ᱱᱟᱥᱮᱱᱟᱜ ᱧᱤᱫᱟᱹ ᱰᱮᱢᱮᱡᱽ ᱧᱚᱜ ᱞᱮᱱᱟᱹᱧ ᱛᱟᱵᱚ, ᱟᱫᱚ ᱴᱷᱤᱠ ᱴᱷᱟᱠ ᱨᱩᱣᱟᱹᱲ ᱮᱱᱟ ᱡᱚᱛᱚᱣᱟᱜ᱾ ᱚᱱᱠᱟᱜᱮ ᱱᱤᱛᱚᱝ ᱫᱚ ᱱᱟᱦᱟᱜ ᱚᱠᱟ ᱵᱮᱲᱟ ᱚᱠᱟᱨᱮ ᱛᱤᱱᱨᱮ ᱵᱮᱥ ᱵᱟᱭ ᱵᱩᱡᱷᱟᱹᱜᱼᱟ, ᱴᱷᱤᱠᱟᱹᱱ ᱵᱟᱝ᱾ ᱛᱚ ᱚᱱᱮ ᱚᱱᱠᱟ ᱢᱤᱫ ᱵᱮᱲᱟ ᱵᱮᱥ ᱠᱷᱟᱱ ᱫᱚ ᱢᱤᱫ ᱵᱮᱲᱟ ᱱᱟᱦᱟᱜ ᱯᱨᱚᱵᱞᱮᱢ᱾ ᱟᱨ ᱱᱤᱛᱚᱝ ᱫᱚ ᱵᱟᱹᱵᱩ ᱞᱤᱧ ᱥᱟᱯᱲᱟᱣᱮ ᱠᱟᱱᱟ᱾ ᱤᱧ ᱫᱚ ᱵᱟᱹᱧ ᱥᱟᱯᱲᱟᱣᱮ ᱠᱟᱱᱟ ᱱᱤᱭᱟᱹ ᱵᱟᱨᱥᱤᱧ ᱫᱚ᱾ ᱤᱭᱟᱹ ᱜᱤᱫᱽᱨᱟᱹ ᱟᱯᱟᱛ ᱪᱮᱫ ᱠᱚᱭ ᱠᱟᱱᱟᱭ ᱵᱟᱝ? ᱩᱱᱤ ᱪᱤᱞᱤᱭᱟᱭᱟᱢ? ᱩᱱᱤ? ᱵᱟᱵᱟ᱾ ᱚ, ᱵᱟᱵᱟᱭᱟᱢ᱾ ᱱᱚᱝᱠᱟ ᱥᱟᱯᱲᱟᱜ ᱠᱟᱱᱟ ᱠᱤᱱ ᱯᱩᱨᱟᱹ᱾ ᱯᱩᱨᱟᱹ ᱞᱮᱴ ᱨᱮᱠᱤᱱ ᱵᱮᱨᱮᱫ ᱠᱟᱱᱟ ᱟᱨ ᱟᱨ ᱛᱮᱦᱮᱧ ᱫᱚ ᱱᱟᱥᱛᱟ ᱠᱚᱫᱚ ᱪᱮᱫ ᱦᱚᱸ ᱵᱟᱹᱧ ᱵᱮᱱᱟᱣ ᱟᱠᱟᱫᱼᱟ᱾ ᱱᱤᱛᱚᱜ ᱱᱟᱦᱟᱜ ᱱᱚᱣᱟ ᱵᱤᱥᱠᱩᱴ ᱡᱚᱢ ᱠᱟᱛᱮ ᱪᱟᱞᱟᱜᱼᱟᱭ ᱫᱟᱜ ᱥᱟᱜ ᱡᱚᱵᱮ ᱡᱚᱵᱮ᱾ ᱟᱨ ᱴᱤᱯᱷᱤᱱ ᱨᱮᱫᱚ ᱱᱚᱜᱼᱚᱭ ᱢᱩᱲᱤ ᱢᱤᱠᱥᱪᱟᱨ ᱤᱧ ᱮᱢ ᱠᱟᱫᱮᱭᱟ᱾ ᱪᱮᱫ ᱦᱚᱸ ᱵᱟᱹᱧ ᱵᱮᱱᱟᱣ ᱞᱮᱫᱼᱟ ᱛᱮᱦᱮᱧ ᱫᱚ, ᱪᱮᱫ ᱦᱚᱸ ᱵᱟᱹᱱᱩᱜᱼᱟ᱾ ᱥᱩᱡᱤ ᱠᱚᱦᱚᱸ ᱪᱟᱵᱟ ᱟᱠᱟᱱᱟ, ᱥᱤᱢᱟᱹᱭ ᱠᱚ ᱪᱟᱵᱟ ᱟᱠᱟᱱᱟ᱾ ᱜᱟᱯᱟ ᱢᱮᱭᱟᱝ ᱪᱷᱩᱴᱤ ᱢᱮᱱᱟᱜᱼᱟ ᱥᱮ, ᱛᱮᱦᱮᱧ ᱫᱤᱱᱮ ᱮᱰᱡᱟᱥᱴ ᱧᱚᱜ ᱠᱟᱜᱼᱟ ᱟᱫᱚ᱾ ᱠᱷᱩᱥᱤ᱾ ᱪᱚᱢ᱾ ᱟᱪᱪᱷᱟ, ᱠᱷᱩᱥᱤ᱾ ᱜᱚᱢᱦᱟ ᱪᱷᱩᱴᱤ᱾ ᱜᱚᱢᱦᱟ᱾ ᱜᱚᱢᱦᱟ ᱢᱩᱨᱟᱨᱤ᱾ ᱡᱚᱢ ᱢᱮ᱾ ᱮ ᱵᱟᱝ ᱢᱟ, ᱥᱮᱛᱟᱜ ᱨᱮ ᱢᱤᱫᱴᱟᱝ ᱥᱮᱨᱮᱧ ᱦᱚᱴᱚ ᱜᱚᱫ ᱠᱟᱜ ᱢᱮ᱾ ᱥᱮᱨᱮᱧ ᱜᱚᱫ ᱠᱟᱜ ᱢᱮ ᱥᱮᱛᱟᱜ ᱨᱮ ᱟᱨ ᱡᱚᱢ ᱢᱮ᱾ ᱚᱱᱟ 1, 2, 3᱾ ᱦᱩᱞᱩᱭ ᱦᱩᱞᱩᱭ ᱦᱚᱭ ᱠᱮᱫᱟ ᱨᱮ, ᱡᱷᱤᱯᱤᱨᱮ ᱡᱷᱤᱯᱤᱨᱮ ᱫᱟᱜ ᱠᱮᱫᱟ, ᱥᱚᱱᱟ ᱪᱷᱟᱛᱟ ᱛᱮᱧ ᱩᱢᱩᱞ ᱮᱱᱟ ᱛᱮ, ᱦᱚᱭ ᱛᱮ ᱚᱱᱟᱧ ᱢᱮ᱾ Thank you. ᱟᱨ ᱱᱚᱣᱟ ᱥᱮᱨᱮᱧ ᱜᱮ ᱱᱟᱦᱟᱜ ᱮ ᱪᱮᱫ ᱜᱚᱫ ᱟᱠᱟᱫ ᱛᱟᱵᱚ ᱵᱟᱹᱵᱩ᱾ ᱦᱩᱞᱩᱭ ᱦᱩᱞᱩᱭ ᱱᱤᱛᱚᱜ ᱯᱩᱨᱟᱹ ᱴᱨᱮᱱᱰᱤᱝ ᱨᱮ ᱵᱷᱟᱭᱨᱟᱞ ᱟᱠᱟᱱᱟ ᱥᱮ, ᱚᱱᱟᱛᱮ ᱡᱟᱦᱟᱸᱭᱟᱜ ᱯᱷᱳᱱ ᱨᱮᱜᱮ ᱟᱸᱡᱚᱢᱟ ᱚᱱᱟ ᱥᱮᱨᱮᱧ ᱜᱮ, ᱦᱩᱞᱩᱭ ᱦᱩᱞᱩᱭ ᱨᱟᱜ ᱫᱟᱜ ᱠᱮᱫᱟ ᱨᱮ᱾ ᱛᱚ ᱴᱷᱤᱠ ᱜᱮᱭᱟ, ᱡᱚᱜ ᱠᱚᱦᱚᱸ ᱱᱟᱦᱟᱜ ᱟᱹᱣᱨᱤᱧ ᱡᱚᱜᱟ, ᱤᱥᱤᱱ ᱵᱟᱥᱟᱝ ᱠᱚᱦᱚᱸ ᱪᱮᱫ ᱦᱚᱸ ᱟᱹᱣᱨᱤ ᱦᱩᱭᱩᱜᱼᱟ ᱱᱟᱦᱟᱜ᱾ ᱥᱮᱛᱟᱜ ᱨᱮᱭᱟᱜ ᱨᱟᱱ ᱡᱚᱢ ᱛᱮ ᱯᱟᱞᱮ ᱵᱚᱦᱚᱜ ᱦᱟᱹᱥᱩ ᱠᱟᱱᱟ ᱥᱮᱛᱟᱜ ᱵᱮᱲᱟ᱾ ᱛᱟᱭᱟᱨ ᱜᱮᱭᱟ ᱯᱟᱞᱮ ᱥᱚᱠᱛᱚ᱾ ᱛᱮᱦᱮᱧ ᱫᱚ ᱥᱤᱛᱩᱝ ᱟᱭ, ᱜᱟᱯᱟ ᱯᱟᱨᱟᱵᱽ, ᱮᱱᱠᱷᱟᱱ ᱛᱮᱦᱮᱧ ᱥᱟᱯᱷᱟ ᱵᱟᱝ ᱦᱩᱭᱩᱜᱼᱟ? ᱠᱷᱟᱱᱛᱟ ᱠᱚ᱾ ᱜᱟᱯᱟ ᱛᱤᱱ ᱡᱚᱦᱚᱜ ᱵᱚ ᱪᱟᱞᱟᱜᱼᱟ? ᱪᱮᱫ? ᱚᱲᱟᱜ᱾ 3ᱴᱟ᱾ 3ᱴᱟ᱾ 3ᱴᱟ ᱨᱮ᱾ ᱪᱮᱫ ᱦᱚᱸ ᱵᱟᱭ ᱠᱤᱨᱤᱧ ᱟᱠᱟᱫ ᱞᱤᱧᱟ, ᱜᱚᱢᱦᱟ ᱨᱮᱭᱟᱜ᱾ ᱵᱟᱢ ᱠᱤᱨᱤᱧ ᱟᱹᱞᱤᱧ ᱠᱷᱟᱱ ᱵᱟᱹᱞᱤᱧ ᱪᱟᱞᱟᱜᱼᱟ᱾ ᱱᱟᱣᱟ ᱥᱩᱛᱟᱹᱢ ᱵᱟᱹᱪᱩᱜᱼᱟ᱾ ᱱᱟᱣᱟ ᱥᱩᱛᱟᱹᱢ, ᱚᱱᱟ 10 ᱴᱟᱠᱟ ᱵᱟᱞᱟ ᱠᱷᱟᱱᱛᱟ ᱨᱚᱜ᱾ ᱜᱟᱯᱟ ᱱᱟᱦᱟᱜ, ᱛᱮᱦᱮᱧ ᱱᱟᱦᱟᱜ ᱱᱳᱴᱤᱥ ᱠᱚ ᱵᱷᱮᱡᱟᱭᱟ ᱛᱟᱵᱚ ᱥᱠᱩᱞ ᱠᱷᱚᱱ᱾ ᱛᱤᱱᱟᱹᱜ ᱫᱤᱱ ᱪᱷᱩᱴᱤᱜ ᱠᱟᱱᱟ ᱱᱟᱜ? ᱛᱤᱱᱟᱹᱜ ᱫᱤᱱ ᱪᱷᱩᱴᱤ ᱪᱮ ᱵᱟᱝ ᱪᱷᱩᱴᱤ, ᱚᱱᱟ ᱦᱤᱥᱟᱹᱵ ᱛᱮ ᱜᱟᱯᱟ ᱪᱟᱞᱟᱣ ᱦᱩᱭᱩᱜ ᱠᱟᱱᱟ ᱪᱮ ᱢᱮᱭᱟᱝ ᱪᱟᱞᱟᱣ ᱦᱩᱭᱩᱜ ᱠᱟᱱᱟ, ᱠᱤᱱᱛᱩ ᱜᱟᱯᱟ ᱫᱚ ᱱᱟᱦᱟᱜ ᱵᱟᱞᱮ ᱯᱟᱨᱟᱵᱚᱜᱼᱟ᱾ ᱥᱩᱠᱩᱞ ᱵᱟᱨ ᱱᱟᱦᱟᱜ ᱞᱮ ᱯᱟᱨᱟᱵᱚᱜᱼᱟ᱾ ᱟᱨ ᱱᱤᱭᱟᱹ ᱫᱷᱟᱣ ᱫᱚ ᱛᱟᱵᱚ ᱰᱮᱢ ᱧᱮᱞ ᱫᱚ ᱯᱩᱨᱟᱹ ᱠᱮᱱᱥᱮᱞ, ᱨᱮᱰ ᱣᱟᱨᱱᱤᱝ᱾ ᱵᱟᱹᱧ ᱪᱟᱞᱟᱜᱼᱟ ᱱᱟᱦᱟᱜ ᱤᱧ ᱫᱚ ᱰᱮᱢ ᱧᱮᱞ ᱫᱚ, ᱥᱩᱞᱟᱹᱭᱯᱟᱲ ᱵᱟᱜᱽᱢᱟᱨᱟ ᱰᱮᱢ ᱫᱚ ᱱᱤᱭᱟᱹ ᱫᱷᱟᱣ ᱫᱚ ᱵᱟᱵᱚ ᱧᱟᱯᱟᱢ ᱫᱟᱲᱮᱭᱟᱜᱼᱟ ᱱᱟᱦᱟᱜ ᱟᱵᱚ ᱫᱚ᱾ ᱟᱨ ᱵᱟᱹᱵᱩ ᱟᱡ ᱵᱟᱵᱟ ᱜᱮ ᱪᱟᱞᱟᱜᱼᱟᱭ ᱥᱮ ᱵᱟᱝ? ᱪᱟᱞᱟᱜ ᱟᱢ ᱪᱮ? ᱢᱤᱫ ᱫᱤᱱ ᱜᱟᱱ ᱪᱟᱞᱟᱣ ᱜᱚᱞᱟ ᱦᱮᱡ ᱢᱩᱪᱟᱹᱫ ᱢᱩᱪᱟᱹᱫ ᱥᱮᱫ ᱯᱷᱟᱭᱱᱮᱞ ᱮᱱᱮᱡ ᱧᱮᱞ ᱠᱚ᱾ ᱤᱧ ᱵᱟᱹᱜᱤᱭᱟᱛᱮᱢ ᱪᱟᱞᱟᱜᱼᱟ? ᱤᱧ ᱫᱚ ᱵᱟᱹᱧ ᱪᱟᱞᱟᱜᱼᱟ ᱛᱚ, ᱵᱟᱠᱷᱟᱱ ᱚᱠᱟ ᱥᱮᱫ ᱨᱮᱠᱚ ᱴᱷᱮᱞᱟᱣ ᱵᱷᱤᱸᱫᱟᱹᱲ ᱠᱟᱹᱧᱟ᱾ ᱴᱮᱢᱮ ᱴᱮᱢᱮ᱾ ᱠᱟᱞᱚᱢ ᱵᱚ ᱪᱟᱞᱟᱜᱼᱟ ᱱᱟᱜ, ᱠᱟᱞᱚᱢ᱾ ᱠᱟᱞᱚᱢ ᱛᱮᱫᱚ ᱠᱮᱴᱮᱡ ᱜᱚᱫᱚᱜ ᱟᱭ ᱱᱟᱜ ᱛᱮᱫᱚ᱾ ᱠᱟᱞᱚᱢ ᱧᱟᱯᱟᱢ ᱟᱵᱚᱱ ᱱᱟᱜ, ᱱᱤᱭᱟᱹ ᱫᱷᱟᱣ ᱫᱚ ᱵᱟᱵᱚ ᱧᱟᱯᱟᱢᱟ ᱦᱳᱭ ᱥᱮ᱾ ᱟᱨ ᱵᱷᱤᱰᱤᱭᱳ ᱦᱚᱸ ᱱᱟᱦᱟᱜ, ᱰᱮᱢ ᱵᱷᱤᱰᱤᱭᱳ ᱫᱚ ᱵᱟᱹᱧ ᱟᱹᱜᱩ ᱫᱟᱲᱮᱭᱟᱜᱼᱟ, ᱵᱟᱹᱵᱩ ᱟᱡ ᱵᱟᱵᱟ ᱪᱟᱞᱟᱜ ᱠᱷᱟᱱ ᱱᱟᱦᱟᱜ ᱮ ᱟᱹᱜᱩᱭᱟᱭ, ᱵᱟᱝᱠᱷᱟᱱ ᱫᱚ ᱱᱟᱦᱟᱜ ᱵᱟᱝᱟ᱾ ᱩᱱᱟᱹᱜ ᱠᱚᱱᱯᱷᱟᱨᱢ ᱦᱚᱸ ᱵᱟᱹᱞᱤᱧ ᱢᱮᱱ ᱫᱟᱲᱮᱭᱟᱜ ᱠᱟᱱᱟ ᱰᱮᱢ ᱯᱟᱛᱟ ᱵᱷᱤᱰᱤᱭᱳ ᱦᱤᱡᱩᱜᱼᱟ ᱢᱮᱱᱛᱮ᱾ ᱛᱚ ᱱᱚᱜᱼᱚᱭ ᱱᱚᱝᱠᱟ ᱥᱤᱪᱩᱭᱮᱥᱚᱱ ᱨᱮᱫᱚ ᱵᱷᱤᱲ ᱨᱮᱫᱚ ᱪᱟᱞᱟᱜ ᱫᱚ ᱫᱚᱨᱠᱟᱨ ᱵᱟᱝᱟ, ᱪᱮᱫᱟᱜ ᱪᱮ ᱟᱹᱰᱤ ᱡᱳᱨ ᱜᱮᱠᱚ ᱵᱷᱤᱲᱚᱜᱼᱟ᱾ ᱟᱨ ᱫᱟᱜ ᱦᱚᱸ ᱱᱟᱦᱟᱜ, ᱫᱟᱜ ᱢᱮᱱᱟᱜᱼᱟ, ᱡᱟᱹᱯᱩᱫᱟᱭ ᱱᱟᱦᱟᱜ, ᱮᱱᱠᱷᱟᱱ ᱫᱚ ᱵᱟᱭ ᱜᱟᱱᱚᱜᱼᱟ ᱥᱮᱱᱚᱜ ᱫᱚ᱾ ᱟᱨ ᱚᱠᱚᱭ ᱠᱚ ᱱᱟᱦᱟᱜ ᱯᱮ ᱦᱤᱡᱩᱜ ᱠᱷᱟᱱ ᱛᱟᱵᱚ, ᱞᱟᱹᱭ ᱯᱮ ᱱᱟᱦᱟᱜ ᱦᱮᱡ ᱞᱮᱱᱟᱞᱮ ᱢᱮᱱᱛᱮ᱾ ᱟᱨ ᱟᱞᱮ ᱢᱟ ᱟᱞᱮ ᱥᱩᱨ ᱨᱮ ᱢᱮᱱᱟᱜ ᱨᱮᱦᱚᱸ ᱱᱟᱦᱟᱜ ᱵᱟᱞᱮ ᱪᱟᱞᱟᱣ ᱫᱟᱲᱮᱭᱟᱜᱼᱟ᱾ ᱪᱟᱞᱟᱣ ᱫᱚᱞᱮ ᱪᱟᱞᱟᱣ ᱫᱟᱲᱮᱭᱟᱜ ᱜᱮᱭᱟ, ᱵᱷᱤᱲ ᱨᱮ ᱵᱟᱵᱚ ᱪᱟᱞᱟᱜᱼᱟ᱾ ᱱᱤᱡᱮᱨᱟᱜ ᱦᱚᱲᱢᱚ ᱫᱚ, ᱱᱤᱡᱮᱨᱟᱜ ᱡᱤᱵᱚᱱ ᱫᱚ ᱱᱤᱡᱮ ᱜᱮ ᱧᱮᱞ ᱫᱚᱨᱠᱟᱨ ᱜᱮ᱾ ᱟᱨ ᱱᱚᱣᱟ ᱵᱷᱤᱰᱤᱭᱳ ᱨᱮᱜᱮᱧ ᱨᱤᱠᱩᱭᱮᱥᱴ ᱯᱮᱭᱟ, ᱡᱟᱦᱟᱸᱭ ᱠᱚ ᱦᱚᱯᱚᱱ ᱦᱚᱯᱚᱱ ᱜᱤᱫᱽᱨᱟᱹ ᱠᱚ ᱛᱟᱯᱮ ᱢᱮᱱᱟᱜ ᱯᱮᱭᱟ, ᱢᱮᱱᱟᱜ ᱠᱚᱣᱟ, ᱨᱟᱹᱥᱠᱟᱹ ᱡᱟᱞᱟᱛᱮ ᱩᱱᱟᱹᱜ ᱵᱷᱤᱲ ᱨᱮᱫᱚ ᱟᱞᱚᱯᱮ ᱟᱹᱜᱩ ᱠᱚᱣᱟ᱾ ᱢᱩᱪᱟᱹᱫ ᱢᱩᱪᱟᱹᱫ ᱡᱩᱫᱤ ᱡᱟᱹᱥᱛᱤ ᱜᱮ ᱦᱤᱡᱩᱜ ᱥᱟᱱᱟ ᱯᱮᱭᱟ ᱠᱷᱟᱱ ᱢᱩᱪᱟᱹᱫ ᱢᱩᱪᱟᱹᱫ ᱫᱤᱱ ᱦᱟᱸᱜ ᱦᱤᱡᱩᱜ ᱯᱮ, ᱵᱷᱤᱲ, ᱦᱳᱭ, ᱯᱷᱟᱭᱱᱮᱞ ᱦᱤᱞᱳᱜ ᱠᱚ᱾ ᱟᱨ ᱱᱚᱣᱟ ᱵᱷᱤᱲ ᱨᱮᱫᱚ ᱟᱞᱚᱯᱮ ᱟᱹᱜᱩ ᱠᱚᱣᱟ, ᱪᱮᱫᱟᱜ ᱪᱮ ᱟᱹᱰᱤ ᱵᱷᱤᱲ ᱟᱨ ᱱᱚᱛᱮ ᱫᱟᱜ ᱠᱚ ᱫᱟᱜᱽ ᱠᱷᱟᱱ ᱦᱚᱭᱨᱟᱱᱚᱜᱼᱟ ᱯᱮ᱾ ᱛᱚ ᱦᱚᱯᱚᱱ ᱜᱤᱫᱽᱨᱟᱹ ᱠᱚ ᱟᱨ ᱱᱚᱝᱠᱟ ᱤᱧ ᱞᱮᱠᱟ ᱡᱟᱦᱟᱸᱭ ᱠᱚ ᱦᱟᱢᱟᱞ ᱦᱚᱲᱢᱚ, ᱯᱮᱨᱮᱡ ᱦᱚᱲᱢᱚ ᱢᱮᱱᱟᱜ ᱯᱮᱭᱟ, ᱩᱱᱠᱩ ᱦᱚᱸ ᱟᱞᱚᱯᱮ ᱦᱤᱡᱩᱜᱼᱟ ᱵᱮᱠᱟᱨ ᱨᱟᱹᱥᱠᱟᱹ᱾ ᱰᱮᱢ ᱫᱚ ᱱᱟᱦᱟᱜ ᱢᱮᱱᱟᱜ ᱜᱮᱭᱟ, ᱵᱟᱭ ᱟᱸᱡᱮᱫᱚᱜᱼᱟ, ᱰᱮᱢ ᱯᱟᱛᱟ ᱦᱚᱸ ᱦᱩᱭᱩᱜ ᱜᱮᱭᱟ ᱫᱤᱱ ᱜᱮ᱾ ᱱᱤᱭᱟᱹ ᱫᱷᱟᱣ ᱵᱟᱵᱚ ᱧᱮᱞ ᱫᱟᱲᱮᱭᱟᱜ ᱠᱟᱱᱟ, ᱠᱟᱞᱚᱢ ᱵᱚ ᱧᱮᱞ ᱫᱟᱲᱮᱭᱟᱜᱼᱟ᱾ ᱛᱚ ᱚᱱᱮ ᱚᱱᱠᱟ ᱟᱞᱚᱯᱮ ᱦᱤᱡᱩᱜᱼᱟ᱾ ᱟᱨ ᱦᱤᱡᱩᱜ ᱠᱷᱟᱱ ᱯᱮ ᱢᱩᱪᱟᱹᱫ ᱢᱩᱪᱟᱹᱫ ᱚᱱᱮᱧ ᱢᱮᱛᱟᱫ ᱯᱮᱭᱟ ᱛᱟᱵᱚ᱾ ᱛᱚ ᱴᱷᱤᱠ ᱜᱮᱭᱟ, ᱟᱵᱚ ᱫᱚ ᱱᱟᱦᱟᱜ ᱵᱟᱵᱚ ᱪᱟᱞᱟᱜ ᱠᱟᱱᱟ᱾ ᱪᱮᱫ ᱠᱚ ᱱᱟᱦᱟᱜ ᱪᱮᱠᱟ ᱦᱩᱭᱩᱜ ᱠᱟᱱᱟ ᱛᱮᱦᱮᱧ ᱜᱚᱴᱟ ᱫᱤᱱ ᱵᱟᱰᱟᱭ ᱦᱚᱪᱚ ᱯᱮᱭᱟᱹᱧ, ᱪᱮᱫ ᱠᱚ ᱤᱥᱤᱱ ᱵᱟᱥᱟᱝ ᱦᱩᱭᱩᱜ ᱠᱟᱱᱟ ᱥᱮ ᱵᱟᱝᱟ᱾ ᱟᱫᱚ ᱚᱱᱟ ᱠᱟᱛᱷᱟ ᱜᱮ ᱛᱟᱦᱮᱸ ᱠᱟᱱᱟ, ᱟᱞᱮ ᱫᱚ ᱱᱟᱦᱟᱜ ᱥᱩᱠᱩᱞᱣᱟᱨ ᱱᱟᱦᱟᱜ ᱞᱮ ᱜᱚᱢᱦᱟᱜᱼᱟ ᱛᱟᱵᱚ᱾ ᱜᱚᱢᱦᱟ ᱯᱟᱨᱟᱵᱽ ᱨᱮᱢᱟ ᱜᱚᱸᱜᱷᱟ ᱠᱚ ᱯᱤᱴᱷᱟᱹ ᱠᱚᱣᱟ ᱪᱮ? ᱜᱚᱸᱜᱷᱟ ᱦᱟᱞᱟᱝ ᱟᱠᱟᱫ ᱠᱚᱣᱟ ᱵᱚ ᱪᱮ ᱵᱟᱝ? ᱥᱮᱭᱟ ᱦᱚᱪᱚ ᱠᱮᱫ ᱠᱚᱣᱟ᱾ ᱜᱚᱸᱜᱷᱟ ᱫᱚ ᱤᱧ ᱫᱚ ᱱᱚᱰᱮᱧ ᱟᱹᱜᱩᱣᱟᱫ ᱫᱤᱧ ᱛᱟᱦᱮᱱ ᱠᱚ, ᱟᱫᱚ ᱦᱚᱴᱚᱨ ᱢᱟ ᱵᱟᱭ ᱜᱟᱱᱚᱜᱼᱟ, ᱜᱚᱸᱜᱷᱟ ᱦᱚᱴᱚᱨ᱾ ᱢᱮᱱᱟ ᱠᱚ ᱵᱟᱠᱚ ᱦᱚᱴᱚᱨ ᱠᱚᱣᱟ, ᱱᱚᱣᱟ ᱴᱟᱭᱤᱢ ᱨᱮᱫᱚ ᱜᱚᱸᱜᱷᱟ ᱠᱚ ᱨᱚᱠᱚᱡ ᱠᱚ ᱵᱟᱠᱚ ᱦᱚᱴᱚᱨ ᱠᱚᱣᱟ, ᱜᱚᱸᱜᱷᱟ ᱞᱮᱠᱟ ᱢᱮᱫ ᱟᱠᱚᱣᱟ ᱥᱮ ᱪᱮᱫ ᱚᱱᱠᱟ ᱠᱚ ᱢᱮᱱᱟ᱾ ᱟᱫᱚ ᱚᱱᱟ ᱵᱚᱛᱚᱨ ᱛᱮ ᱵᱟᱹᱧ ᱦᱚᱴᱚᱨ ᱵᱟᱲᱟ ᱞᱮᱫ ᱠᱚᱣᱟ ᱛᱟᱵᱚ, ᱮᱱᱠᱷᱟᱱ ᱫᱚᱦᱚ ᱫᱚᱦᱚ ᱛᱮᱜᱮ ᱠᱚ ᱥᱮᱭᱟᱭᱮᱱᱟ, ᱟᱫᱚᱧ ᱜᱤᱰᱤ ᱠᱟᱫ ᱠᱚᱣᱟ᱾ ᱚᱲᱟᱜ ᱨᱮᱠᱚ ᱦᱟᱞᱟᱝ ᱟᱠᱟᱫ ᱠᱚᱣᱟ ᱥᱮ ᱱᱟᱦᱟᱜ ᱵᱟᱝᱟ, ᱟᱨ ᱵᱟᱝᱠᱷᱟᱱ ᱫᱚ ᱱᱟᱦᱟᱜ ᱡᱤᱞ ᱜᱮᱵᱚ ᱯᱤᱴᱷᱟᱹᱭᱟ, ᱜᱚᱸᱜᱷᱟ ᱫᱚ ᱵᱟᱝᱟ᱾ ᱦᱳᱭ, ᱟᱨ ᱜᱟᱯᱟ ᱢᱟ ᱱᱟᱦᱟᱜ ᱱᱚᱝᱠᱟ ᱜᱮ ᱡᱚᱢ ᱦᱚᱸ ᱵᱟᱭ ᱜᱟᱱᱚᱜᱼᱟ, ᱪᱮᱫᱟᱜ ᱪᱮ ᱢᱟᱲᱟᱝ ᱠᱷᱚᱱ ᱵᱟᱵᱟ ᱛᱟᱠᱚ ᱠᱚ ᱢᱟᱱᱟᱣ ᱟᱹᱜᱩ ᱠᱟᱜᱼᱟ ᱜᱩᱨᱩᱵᱟᱨ ᱥᱳᱢᱵᱟᱨ ᱡᱚᱢ ᱵᱟᱝᱟ ᱢᱮᱱᱛᱮ᱾ ᱮᱱᱠᱷᱟᱱ ᱜᱟᱯᱟ ᱢᱟ ᱱᱟᱦᱟᱜ ᱜᱩᱨᱩᱵᱟᱨ ᱯᱟᱲᱟᱜ ᱠᱟᱱᱟ ᱥᱮ, ᱮᱱᱠᱷᱟᱱ ᱫᱚ ᱜᱟᱯᱟ ᱫᱚ ᱡᱚᱢ ᱧᱩ ᱠᱚ ᱵᱟᱭ ᱜᱟᱱᱚᱜᱼᱟ ᱚᱱᱠᱟ ᱡᱤᱞ ᱠᱚ᱾ ᱚᱱᱟ ᱠᱷᱟᱹᱛᱤᱨ ᱴᱷᱟᱹᱣᱠᱟᱹ ᱠᱟᱜᱼᱟ ᱞᱮ ᱱᱟᱦᱟᱜ ᱥᱩᱠᱩᱞᱵᱟᱨ ᱱᱟᱦᱟᱜ ᱞᱮ ᱯᱟᱨᱟᱵᱚᱜᱼᱟ ᱟᱞᱮ ᱫᱚ᱾ ᱟᱨ ᱟᱯᱮ ᱠᱚ ᱛᱤᱥ ᱯᱮ ᱯᱟᱨᱟᱵᱚᱜ ᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱲᱟᱜ ᱞᱮ ᱪᱟᱞᱟᱣ ᱞᱮᱱᱠᱷᱟᱱ ᱵᱷᱤᱰᱤᱭᱳ ᱠᱚ ᱦᱤᱡᱩᱜᱼᱟ ᱥᱮ ᱵᱟᱝᱟ ᱱᱟᱦᱟᱜ᱾ ᱚᱱᱛᱮ ᱢᱟ ᱱᱮᱴᱣᱟᱨᱠ ᱯᱩᱨᱟᱹ ᱯᱨᱚᱵᱞᱮᱢ ᱜᱮᱭᱟ ᱛᱟᱵᱚ, ᱟᱯᱞᱳᱰ ᱦᱚᱸ ᱵᱟᱭ ᱟᱯᱞᱳᱰᱚᱜᱼᱟ, MB ᱠᱚ ᱪᱟᱵᱟᱜᱼᱟ ᱵᱚᱨᱚᱱ ᱵᱟᱭ ᱟᱯᱞᱳᱰᱚᱜᱼᱟ ᱵᱷᱤᱰᱤᱭᱳ᱾ ᱛᱚ ᱚᱲᱟᱜ ᱞᱮ ᱪᱟᱞᱟᱣ ᱟᱠᱟᱱ ᱠᱷᱟᱱ ᱵᱷᱤᱰᱤᱭᱳ ᱠᱚ ᱱᱟᱦᱟᱜ ᱦᱤᱡᱩᱜᱼᱟ ᱪᱮ ᱵᱟᱝᱟ ᱵᱟᱨᱥᱤᱧ ᱜᱟᱱ, ᱠᱟᱹᱡ ᱮᱰᱡᱟᱥᱴ ᱧᱚᱜ ᱟᱯᱮ᱾ ᱟᱨ ᱩᱢ ᱵᱟᱲᱟᱭᱮᱱᱟ ᱵᱚ ᱛᱟᱵᱚ, ᱫᱟᱠᱟ ᱫᱚᱧ ᱪᱚᱸᱫᱟ ᱟᱠᱟᱫᱼᱟ ᱚᱱᱛᱮ ᱨᱮ᱾ ᱟᱨ ᱵᱟᱹᱵᱩ ᱟᱡ ᱵᱟᱵᱟ ᱪᱟᱞᱟᱣ ᱞᱮᱱᱟ ᱢᱟᱨᱠᱮᱴᱤᱝ᱾ ᱛᱮᱦᱮᱧ ᱫᱚ ᱯᱞᱟᱱᱤᱝ ᱢᱮᱱᱟᱜᱼᱟ ᱱᱟᱦᱟᱜ ᱱᱤᱭᱩ ᱵᱟᱛᱷᱨᱩᱢ ᱵᱮᱱᱟᱣ ᱨᱮᱭᱟᱜ᱾ ᱱᱟᱣᱟ ᱵᱟᱛᱷᱨᱩᱢ ᱱᱟᱦᱟᱜ ᱞᱮ ᱵᱮᱱᱟᱣ ᱞᱟᱹᱜᱤᱫ, ᱦᱮᱸ ᱥᱮ? ᱟᱨ ᱪᱮᱫ ᱛᱮᱵᱚ ᱵᱮᱱᱟᱣᱟ? ᱯᱞᱟᱥᱴᱤᱠ᱾ ᱵᱟᱛᱷᱨᱩᱢ ᱱᱟᱦᱟᱜ ᱞᱮ ᱵᱮᱱᱟᱣ ᱞᱟᱹᱜᱤᱫ᱾ ᱟᱨ ᱞᱮᱴᱨᱤᱱ ᱢᱟ ᱢᱮᱱᱟᱜ ᱜᱮᱭᱟ, ᱟᱫᱚ ᱡᱟᱦᱟᱸ ᱨᱮ ᱩᱢ ᱵᱟᱲᱟᱜ ᱠᱟᱱᱟ ᱵᱚ, ᱚᱸᱰᱮ ᱞᱟᱹᱜᱤᱫ ᱱᱟᱦᱟᱜ ᱱᱟᱣᱟ ᱵᱟᱛᱷᱨᱩᱢ ᱵᱮᱱᱟᱣ ᱦᱩᱭᱩᱜᱼᱟ᱾ ᱟᱨ ᱚᱱᱛᱮ ᱪᱟᱞᱟᱣ ᱞᱮᱱᱟ ᱵᱟᱡᱟᱨ ᱥᱮᱱ᱾ ᱡᱚᱢᱟᱜ ᱠᱚᱧ ᱟᱹᱜᱩ ᱛᱚᱨᱟ ᱟᱠᱟᱫᱟ᱾ ᱡᱚᱢᱟᱜ ᱠᱚ ᱟᱹᱜᱩ ᱛᱚᱨᱟ᱾ ᱟᱫᱚ ᱤᱧ ᱢᱟᱲᱟᱝ ᱜᱤᱧ ᱡᱚᱢᱮᱜᱼᱟ᱾ ᱟᱨ ᱢᱮᱴᱮᱨᱤᱭᱟᱞ ᱠᱚ ᱟᱹᱜᱩ ᱛᱚᱨᱟ ᱟᱠᱟᱫᱼᱟ ᱵᱟᱛᱷᱨᱩᱢ ᱨᱮᱭᱟᱜ᱾ ᱟᱨ ᱪᱮᱫ ᱠᱚ ᱟᱹᱜᱩ ᱠᱟᱜᱼᱟᱭ? ᱪᱮᱫ ᱠᱟᱱᱟ? ᱯᱩᱨᱤ? ᱜᱚᱨᱢᱟ ᱜᱚᱨᱚᱢ᱾ ᱛᱚ ᱴᱷᱤᱠ ᱜᱮᱭᱟ, ᱡᱚᱢ ᱧᱚᱜ ᱞᱮᱜᱮ ᱞᱤᱧ᱾ ᱟᱨ ᱜᱚᱲᱚ ᱟᱢᱟᱹᱧ ᱪᱮ ᱟᱢ ᱮᱠᱞᱟ ᱛᱮᱜᱮᱢ ᱫᱟᱲᱮᱭᱟᱜᱼᱟ? ᱥᱟᱵ ᱜᱚᱲᱚ᱾ ᱥᱟᱵ ᱜᱚᱲᱚ᱾ ᱵᱟᱛᱷᱨᱩᱢ ᱱᱟᱦᱟᱜ ᱪᱮᱫ ᱞᱮᱠᱟ ᱞᱤᱧ ᱵᱮᱱᱟᱣᱮᱫᱼᱟ ᱛᱟᱵᱚ, ᱧᱮᱞ ᱯᱮ ᱱᱟᱦᱟᱜ, ᱦᱳᱭ ᱥᱮ᱾ ᱟᱨ ᱱᱚᱣᱟ ᱫᱚ ᱢᱮᱱᱟ ᱠᱚ ᱛᱟᱵᱚ ᱱᱚᱝᱠᱟᱱ ᱵᱟᱛᱷᱨᱩᱢ ᱫᱚ ᱡᱷᱩᱯᱲᱤ ᱵᱟᱛᱷᱨᱩᱢ᱾ ᱡᱷᱩᱯᱲᱤ ᱵᱟᱛᱷᱨᱩᱢ ᱪᱮ? ᱟᱨ ᱱᱤᱛᱚᱝ ᱫᱚ ᱛᱟᱵᱚ ᱢᱟᱭᱟᱢ ᱧᱩ ᱦᱩᱭᱩᱜ ᱞᱟᱹᱜᱤᱫ᱾ ᱢᱟᱭᱟᱢ ᱢᱤᱫ ᱜᱤᱱᱟᱹ᱾ ᱟᱹᱰᱤ ᱦᱟᱨᱰ ᱜᱮᱭᱟ᱾ I am Manyashri Deo, a third year. क्या दिखाना चाहती हो? ᱪᱮᱫ ᱥᱚᱢᱚᱭ ᱥᱮᱴᱮᱨ ᱠᱟᱱᱟ? ᱱᱟᱥᱮᱱᱟᱜ ᱛᱟᱵᱚ ᱦᱤᱢᱳᱜᱞᱳᱵᱤᱱ ᱠᱚᱢ ᱧᱚᱜ ᱜᱮᱭᱟ, ᱚᱱᱟᱛᱮ ᱱᱟᱦᱟᱜ ᱱᱚᱣᱟ ᱠᱚᱫᱚ, ᱵᱟᱠᱷᱟᱱ ᱫᱚ ᱵᱟᱵᱚ ᱧᱩᱭᱟ ᱦᱩᱱᱟᱹᱝ᱾ ᱦᱮᱸ ᱪᱮ ᱜᱚ? ᱢᱚᱴᱟ ᱥᱚᱴᱟ ᱜᱮ ᱧᱮᱞᱚᱜ ᱠᱟᱹᱱᱟᱹᱧ᱾ ᱦᱚᱲᱢᱚ ᱨᱮ ᱢᱟᱭᱟᱢ ᱥᱚᱴᱚᱜ ᱠᱷᱟᱱ ᱫᱚ ᱪᱮᱫ ᱮᱢ ᱪᱤᱠᱟᱹᱭᱟ? ᱟᱨ ᱱᱚᱜᱼᱚᱭ ᱟᱹᱜᱩ ᱛᱚᱨᱟ ᱟᱠᱟᱫ ᱠᱚᱣᱟᱭ ᱢᱟᱨᱠᱮᱴ ᱥᱮᱫ ᱠᱷᱚᱱ ᱦᱟᱹᱠᱩ, ᱩᱱᱠᱩ ᱫᱚ ᱯᱷᱨᱟᱭ ᱧᱚᱜᱮᱫ ᱠᱚᱣᱟ᱾ ᱢᱟᱹᱰᱤ ᱫᱟᱠᱟ ᱥᱟᱜ ᱡᱚᱢ ᱦᱩᱭᱩᱜᱼᱟ᱾ ᱟᱹᱫᱤᱵᱟᱹᱥᱤ ᱜᱤᱫᱽᱨᱟᱹ ᱦᱟᱸᱰᱮ ᱱᱟᱰᱮ ᱠᱚ ᱥᱮᱴᱮᱨ ᱦᱚᱪᱚᱜ ᱠᱟᱱᱟ᱾ ᱪᱤᱠᱟ ᱦᱚᱪᱚᱜ ᱠᱟᱱᱟ? ᱦᱟᱸᱰᱮ ᱱᱟᱰᱮ ᱠᱚ ᱫᱟᱞ ᱦᱚᱪᱚᱜ ᱠᱟᱱᱟ᱾ ᱫᱟᱞ ᱦᱚᱪᱚᱜ ᱠᱟᱱᱟ ᱠᱚ᱾ ᱱᱚᱜᱼᱚᱭ ᱱᱚᱣᱟ ᱠᱚᱨᱮ ᱧᱮᱞ ᱯᱮᱥᱮ, ᱱᱚᱣᱟ ᱫᱚ ᱪᱮᱫ ᱠᱟᱱᱟ? ᱱᱚᱣᱟ ᱴᱟᱠᱟ᱾ ᱴᱟᱠᱟ ᱠᱟᱱᱟ᱾ ᱞᱮᱠᱷᱟᱭᱟᱞᱮ ᱱᱟᱦᱟᱜ ᱱᱚᱣᱟ ᱯᱞᱟᱥᱴᱤᱠ ᱠᱚ ᱪᱮᱫ ᱠᱷᱚᱨᱪᱚ ᱟᱠᱟᱱᱟ, ᱚᱱᱟᱛᱮ ᱵᱟᱹᱧ ᱜᱤᱰᱤᱭᱮᱫᱼᱟ᱾ ᱟᱨ ᱱᱤᱛᱚᱝ ᱫᱚ ᱛᱚᱵᱮ ᱫᱟᱠᱟ ᱡᱚᱢ ᱦᱩᱭᱩᱜ ᱠᱟᱱᱟ, ᱱᱚᱜᱼᱚᱭ ᱥᱯᱮᱥᱟᱞ ᱢᱟᱪᱷᱟ ᱠᱚᱥᱟ᱾ ᱪᱮᱫ ᱠᱟᱱᱟ ᱤᱧ ᱫᱚ ᱵᱟᱹᱧ ᱴᱷᱤᱠᱟᱹᱭᱮᱫᱼᱟ᱾ ᱪᱮᱫ ᱨᱮᱥᱤᱯᱤ ᱛᱟᱢ ᱱᱚᱣᱟ ᱫᱚ? ᱫᱟᱠᱟ ᱨᱮᱦᱚᱸ᱾ ᱦᱮᱸ? ᱞᱚᱞᱚ ᱜᱮᱭᱟ ᱪᱮ ᱵᱟᱝ? ᱦᱳᱭ᱾ ᱠᱷᱟᱹᱞᱤ ᱵᱤᱞᱟᱹᱛᱤ ᱟᱨ ᱨᱟᱹᱥᱩᱱ, ᱯᱮᱸᱭᱟᱡᱽ, ᱢᱟᱹᱨᱤᱪ ᱛᱮ ᱟᱭᱴᱮᱢ ᱫᱚ ᱵᱮᱱᱟᱣ ᱟᱠᱟᱱᱟ᱾ ᱟᱡᱟᱜ ᱧᱩᱛᱩᱢ ᱢᱟ ᱱᱚᱣᱟ ᱢᱟ ᱪᱚᱴᱯᱚᱴᱟ ᱧᱩᱛᱩᱢ ᱟᱠᱟᱫᱼᱟᱭ᱾ ᱪᱚᱴᱯᱚᱴᱟ, ᱱᱚᱜᱼᱚᱭ ᱱᱚᱝᱠᱟ᱾ ᱟᱡ ᱫᱚ ᱱᱟᱦᱟᱜ ᱡᱚᱢ ᱜᱚᱫ ᱟᱠᱟᱫᱼᱟᱭ ᱠᱷᱟᱫᱟᱨ ᱵᱟᱫᱟᱨ ᱛᱟᱵᱚ᱾ ᱟᱫᱚ ᱟᱹᱣᱨᱤᱧ ᱡᱚᱢᱟ ᱱᱟᱦᱟᱜ, ᱵᱷᱤᱰᱤᱭᱳᱧ ᱮᱰᱤᱴᱤᱝ ᱮᱫ ᱛᱟᱦᱮᱱᱚᱜ᱾ ᱵᱟᱭ ᱡᱚᱢ ᱵᱷᱟᱜᱟᱣ ᱞᱮᱱᱟ, ᱫᱟᱠᱟ ᱡᱩᱴᱤᱡ ᱩᱴᱷᱟᱹᱣ ᱠᱟᱱᱟ᱾ ᱟᱨ ᱵᱟᱹᱵᱩ ᱢᱟ ᱦᱟᱹᱠᱩ ᱠᱚᱢᱟ ᱵᱟᱭ ᱡᱚᱢᱟ᱾ ᱪᱮᱫ ᱠᱚᱪᱚᱝ ᱡᱚᱢ ᱵᱟᱲᱟ ᱛᱮ ᱞᱟᱡ ᱠᱚ ᱵᱷᱟᱛᱟᱜᱼᱟ, ᱯᱩᱨᱤ ᱠᱚᱭ ᱡᱚᱢ ᱠᱮᱜᱼᱟ᱾ ᱛᱚ ᱡᱚᱢ ᱧᱚᱜᱟᱵᱚ ᱦᱟᱹᱠᱩ ᱩᱛᱩ ᱥᱟᱞᱟᱜ᱾ ᱱᱚᱜᱼᱚᱭ ᱱᱚᱣᱟ ᱛᱟᱢ ᱪᱟᱴᱯᱟᱴᱟ᱾ ᱦᱟᱹᱠᱩ ᱵᱚᱦᱚᱜ ᱜᱩᱸᱰᱟᱹ ᱪᱮ ᱜᱚ ᱪᱮᱫ? ᱦᱮᱸ? ᱦᱟᱹᱠᱩ ᱵᱚᱦᱚᱜᱟᱜ ᱜᱩᱸᱰᱟᱹ᱾ ᱵᱟᱝ, ᱚᱱᱠᱟ ᱜᱩᱸᱰᱤᱭᱟ ᱠᱚ, ᱢᱩᱸᱰᱤᱭᱟ ᱠᱚ ᱡᱚᱛᱚ᱾ ଆପଣମାନେ କେବେ ଖାଇଥିବେ? ᱡᱚᱢ ᱧᱚᱜ᱾ ᱚᱱᱟ ᱫᱚ ᱯᱚᱠᱷᱟᱲ ᱥᱟᱞᱟᱜ ᱵᱮᱥ ᱵᱩᱡᱷᱟᱹᱣ ᱦᱩᱭᱩᱜᱼᱟ᱾ ᱦᱳᱭ ᱢᱟ᱾ ᱫᱟᱠᱟ ᱠᱚᱫᱚ ᱡᱚᱢ ᱵᱟᱲᱟ ᱦᱩᱭᱱᱟ, ᱡᱚᱢ ᱦᱩᱭᱱᱟ, ᱡᱚᱢ ᱦᱩᱭ᱾ ᱟᱨ ᱡᱚᱢ, ᱱᱤᱛᱚᱜ ᱫᱚ ᱵᱟᱛᱷᱨᱩᱢ ᱠᱚ ᱵᱮᱱᱟᱣ ᱞᱟᱹᱜᱤᱫ ᱱᱟᱜ᱾ ᱟᱹᱜᱩ ᱠᱟᱜᱼᱟᱭ ᱡᱚᱨᱤ᱾ ᱟᱨ ᱱᱚᱜᱼᱚ ᱱᱚᱰᱮ ᱵᱟᱛᱷᱨᱩᱢ᱾ ᱱᱚᱜᱼᱚᱭ ᱱᱚᱣᱟ ᱛᱮᱞᱮ ᱮᱥᱮᱫ ᱞᱮᱜᱼᱟ ᱵᱷᱟᱹᱭ, ᱫᱟᱭᱟ ᱜᱮ, ᱦᱮᱸ ᱪᱮ? ᱴᱮᱸᱴ ᱛᱮ᱾ ᱚᱱᱟᱜᱮ ᱱᱤᱛᱚᱜ ᱚᱱᱟ ᱠᱚ ᱦᱟᱴᱟᱣ ᱦᱩᱭᱩᱜ ᱠᱟᱱᱟ᱾ ᱟᱨ ᱱᱚᱛᱮ ᱨᱮ ᱟᱫᱣᱟᱱᱟᱜ ᱠᱚᱠᱚ ᱛᱟᱥᱮ ᱟᱠᱟᱜᱼᱟ, ᱚᱲᱟᱜ ᱢᱟᱹᱞᱤᱠ ᱛᱟᱞᱮ ᱛᱟᱥᱮ ᱟᱠᱟᱜᱼᱟ᱾ ᱜᱚᱢᱦᱟ ᱯᱟᱨᱟᱵᱽ ᱥᱯᱮᱥᱟᱞ᱾ ᱱᱚᱜᱼᱚᱭ᱾ ᱟᱨ ᱱᱚᱣᱟ ᱵᱟᱦᱟ ᱦᱚᱸ ᱛᱟᱡᱟ ᱜᱮ ᱧᱮᱞᱚᱜ ᱠᱟᱱᱟ ᱛᱟᱵᱚ, ᱠᱚᱞᱚᱨ ᱛᱟᱭ᱾ ᱧᱮᱞ ᱯᱮ᱾ ᱟᱨ ᱩᱱᱟᱹᱜ ᱮ ᱫᱟᱜᱮᱫ ᱫᱚ, ᱵᱮᱸᱜᱟᱲ ᱠᱚ ᱡᱟᱨᱠᱟᱣ ᱛᱮ ᱡᱮᱨᱮᱝ ᱯᱮᱴᱮᱝ ᱜᱮ ᱧᱮᱞᱚᱜ ᱠᱟᱱᱟ᱾ ᱟᱨ ᱦᱟᱱᱮ ᱛᱟᱵᱚ ᱧᱮᱞ ᱯᱮ, ᱦᱮᱸᱫᱮ ᱨᱤᱢᱤᱞ ᱥᱮᱴᱮᱨᱚᱜ ᱠᱟᱱᱟᱭ, ᱟᱡ ᱦᱚᱸ ᱜᱚᱢᱦᱟ ᱡᱚᱢ᱾ ᱡᱟᱹᱯᱩᱫ ᱢᱮᱱᱟᱜᱼᱟ ᱛᱤᱥ ᱠᱷᱚᱱ ᱜᱚ? ᱦᱤᱸᱥᱤᱫ ᱦᱚᱭᱛᱮ ᱵᱟᱦᱟ ᱦᱚᱸ ᱛᱟᱵᱚ ᱪᱮᱫ ᱞᱮᱠᱟ ᱦᱤᱞᱟᱹᱜ ᱠᱟᱱᱟ᱾ ᱟᱹᱰᱤ ᱪᱮᱦᱨᱟ ᱛᱟᱵᱚ᱾ ᱢᱤᱫᱴᱟᱜ ᱜᱚᱫᱟᱹᱧ᱾ ᱤᱧᱟᱹᱜ ᱫᱚ ᱪᱮᱫ ᱵᱟᱹᱪᱩᱜᱼᱟ᱾ ᱯᱨᱚᱯᱳᱡᱽ ᱢᱤᱭᱟᱹᱧ ᱟᱢ᱾ ᱦᱮᱸ? ᱪᱮᱫ ᱞᱮᱠᱟᱢ ᱢᱮᱱᱟ? I love you. ᱚᱱᱟ ᱤᱝᱞᱤᱥ ᱛᱮ᱾ ᱤᱝᱞᱤᱥ ᱛᱮ ᱪᱮ ᱥᱟᱱᱛᱟᱲ ᱛᱮ? ᱥᱟᱱᱛᱟᱲ ᱛᱮ ᱫᱩᱞᱟᱹᱲ ᱢᱮ ᱪᱮᱫ? ᱤᱧ ᱟᱢ ᱵᱮᱥᱤᱧ ᱧᱟᱢᱮᱫ᱾ ᱦᱳᱭ᱾ ᱵᱤᱱᱟᱹ ᱧᱟᱢ ᱛᱮᱜᱮ ᱢᱮᱛᱟᱹᱧ ᱢᱮ᱾ Love you. ᱚᱱᱟ ᱫᱚ ᱵᱟᱝ ᱤᱝᱞᱤᱥ ᱠᱟᱱᱟ᱾ ᱥᱟᱱᱛᱟᱲ ᱛᱮ᱾ ᱥᱟᱱᱛᱟᱲ ᱛᱮ᱾ ᱪᱮᱫ ᱞᱮᱠᱟ ᱱᱟᱦᱟᱜ ᱞᱤᱧ ᱵᱮᱱᱟᱣᱮᱫᱼᱟ, ᱯᱷᱟᱭᱱᱟᱞ ᱞᱩᱠ ᱱᱟᱦᱟᱜ ᱤᱧ ᱫᱮᱠᱷᱟᱣ ᱟᱯᱮᱭᱟ᱾ ᱛᱚᱵᱮ ᱪᱚᱞᱚ, ᱪᱷᱩᱴᱟᱹᱣ ᱤᱧ ᱵᱟᱲᱟ ᱞᱮᱱ ᱜᱮᱞᱤᱧ, ᱵᱟᱠᱷᱟᱱ ᱦᱟᱱᱮ ᱥᱮᱴᱮᱨᱚᱜ ᱠᱟᱱᱟ ᱦᱮᱸᱫᱮ ᱜᱮ᱾ ᱟᱨ ᱱᱚᱰᱮ ᱫᱚ ᱯᱩᱨᱟᱹ ᱯᱚᱨᱤᱵᱟ ᱪᱚᱯᱟ, ᱯᱷᱚᱲᱚ ᱪᱚᱯᱟ ᱡᱚᱛᱚᱣᱟᱜ ᱤᱧ ᱮᱢ ᱠᱟᱜ ᱠᱟᱱᱟ᱾ ᱱᱚᱰᱮ ᱯᱩᱨᱟᱹ ᱥᱟᱨᱚᱜ ᱠᱟᱱᱟ, ᱚᱱᱟᱛᱮ ᱞᱚᱜᱚᱱ ᱡᱤᱣᱤᱫᱚᱜ ᱠᱟᱱᱟ ᱛᱤᱧ ᱫᱟᱨᱮ᱾ ᱱᱚᱣᱟ ᱦᱚᱸ ᱚᱱᱮ ᱥᱟᱜᱮᱱ ᱜᱚᱫ ᱮᱱᱟ, ᱚᱱᱟ ᱦᱚᱸ ᱥᱟᱜᱮᱱ ᱮᱱᱟ᱾ ᱮᱠ ᱱᱚᱢᱵᱚᱨ᱾ ᱟᱨ ᱵᱟᱛᱷᱨᱩᱢ ᱵᱮᱱᱟᱣ ᱠᱟᱹᱢᱤ ᱫᱚ ᱪᱟᱵᱟᱭᱮᱱᱟ ᱛᱟᱵᱚ᱾ ᱚᱠᱟᱨᱮᱢ ᱯᱷᱤᱸᱜᱟᱹᱭᱟ ᱱᱚᱣᱟ ᱫᱚ? ᱱᱚᱜᱼᱚᱭ ᱱᱚᱝᱠᱟ ᱞᱮ ᱵᱮᱱᱟᱣ ᱠᱮᱜᱼᱟ᱾ ᱥᱩᱡ ᱥᱩᱡ ᱠᱤᱱ ᱦᱤᱡᱩᱜ ᱠᱟᱱᱟ ᱠᱤᱱ᱾ ᱥᱩᱡ ᱥᱩᱡ᱾ ᱱᱚᱸᱰᱮ ᱠᱤᱱ ᱯᱟᱨᱚᱢᱚᱜ ᱠᱟᱱᱟ ᱟᱨ ᱠᱤᱱ ᱥᱩᱡᱮᱜᱼᱟ᱾ ᱱᱚᱜᱼᱚᱭ ᱱᱚᱝᱠᱟ ᱛᱟᱵᱚ᱾ ᱟᱨ ᱵᱟᱛᱷᱨᱩᱢ ᱠᱚᱫᱚ ᱢᱮᱱᱟᱜ ᱜᱮᱭᱟ ᱦᱟᱱᱮ, ᱟᱫᱚ ᱚᱸᱰᱮ ᱫᱚ ᱵᱟᱞᱮ ᱮᱢᱚᱜ ᱠᱟᱱᱟ᱾ ᱚᱱᱛᱮ ᱦᱚᱸ ᱮᱥᱮᱫ ᱮᱱᱟ ᱱᱟᱦᱟᱜ᱾ ᱱᱚᱜᱼᱚᱭ ᱱᱚᱰᱮ ᱩᱢ ᱵᱟᱲᱟ ᱦᱩᱭᱩᱜ ᱠᱟᱱᱟ, ᱜᱟᱥᱟᱣ ᱵᱟᱲᱟ᱾ ᱟᱨ ᱫᱟᱜ ᱫᱤᱱ ᱫᱚ ᱪᱮᱫ ᱞᱮᱠᱟ ᱥᱤᱣᱲᱤ ᱠᱟᱱᱟ, ᱚᱱᱟ ᱠᱚᱫᱚ ᱟᱞᱚᱯᱮ ᱧᱮᱞᱟ᱾ ᱦᱚᱯᱚᱱ ᱫᱷᱟᱨᱟ ᱵᱟᱛᱷᱨᱩᱢ᱾ ᱢᱮᱫ ᱦᱟᱛᱟᱝ ᱫᱮᱠᱷᱟᱣ ᱢᱮᱥᱮ᱾ ᱤᱱᱟᱹᱜ ᱠᱷᱟᱴᱟᱣ ᱛᱮᱜᱮ ᱡᱩᱫᱤ ᱩᱱᱟᱹᱜ ᱩᱫᱽᱜᱟᱹᱨ ᱫᱟᱜ ᱡᱚᱨᱚᱜᱼᱟ, ᱮᱱᱠᱷᱟᱱ ᱫᱚ ᱪᱮᱫ? ᱚᱱᱟ ᱛᱮᱜᱮ ᱛᱚᱧ ᱦᱮᱸᱫᱮᱜ ᱠᱟᱱᱟ᱾ ᱮᱥᱮᱞ ᱜᱮᱭᱟ᱾ ᱮᱥᱮᱞ ᱜᱮᱭᱟ᱾ ᱱᱚᱣᱟ ᱫᱚ ᱢᱤᱫᱴᱟᱝ ᱵᱚᱨᱟ ᱨᱮ ᱥᱟᱢᱵᱟᱣ ᱟᱛᱮᱱ ᱜᱮ ᱚᱱᱛᱮ ᱨᱮ ᱪᱟᱯᱟᱫ ᱛᱚᱨᱟ ᱠᱟᱜ ᱢᱮ᱾ ᱪᱤᱠᱟᱹᱭᱟᱢ ᱵᱟ? ᱥᱟᱢᱴᱟᱣ ᱢᱮ, ᱦᱟᱸᱰᱮ ᱫᱷᱟᱹᱨᱤᱡ᱾ ᱢᱟ ᱛᱟᱢ ᱦᱟᱱᱮ ᱜᱚᱴᱟᱭ ᱨᱟᱲᱟ ᱟᱠᱟᱜᱼᱟ᱾ ᱥᱟᱢᱴᱟᱣ ᱪᱟᱵᱟᱭ ᱢᱮ᱾ ᱪᱮᱫ ᱠᱷᱟᱹᱛᱤᱨᱮᱢ ᱨᱟᱲᱟ ᱠᱮᱜᱼᱟ? ᱟᱨ ᱱᱤᱛᱚᱝ ᱟᱹᱭᱩᱵ ᱵᱮᱲᱟ ᱱᱚᱜᱼᱚᱭ ᱵᱟᱹᱵᱩ ᱟᱡ ᱵᱟᱵᱟ ᱦᱮᱡ ᱟᱛᱮᱱ ᱦᱟᱸᱜ ᱤᱧ ᱦᱚᱸ ᱠᱤᱪᱷᱩ ᱮᱠᱥᱟᱨᱥᱟᱭᱤᱡᱽ ᱠᱚᱧ ᱠᱚᱨᱟᱣ ᱵᱟᱲᱟ ᱠᱮᱜᱼᱟ᱾ ᱟᱫᱚ ᱚᱱᱟ ᱠᱚ ᱪᱟᱵᱟ ᱟᱛᱮᱱ ᱛᱚ ᱥᱟᱯᱲᱟᱣ ᱦᱚᱪᱚ ᱟᱠᱟᱫ ᱞᱤᱧᱟᱹ, ᱤᱫᱤ ᱞᱤᱧ ᱞᱟᱹᱜᱤᱫ ᱱᱟᱹᱭᱦᱟᱹᱨ ᱥᱩᱨ ᱵᱟᱡᱟᱨ, ᱵᱚᱦᱚᱲᱫᱟ ᱵᱟᱡᱟᱨ᱾ ᱵᱚᱦᱚᱲᱫᱟ ᱵᱟᱡᱟᱨ ᱞᱮ ᱪᱟᱞᱟᱜ ᱞᱟᱹᱜᱤᱫ, ᱵᱷᱩᱡᱟᱝ ᱠᱳᱢᱯᱟᱱᱤ ᱠᱷᱚᱱ ᱟᱹᱜᱩ ᱦᱩᱭᱩᱜᱼᱟ᱾ ᱪᱚᱞᱚ, ᱪᱮᱫ ᱠᱚ ᱱᱟᱦᱟᱜ ᱟᱹᱜᱩ ᱦᱩᱭᱩᱜ ᱠᱟᱱᱟ᱾ ᱚᱱᱟ ᱜᱚᱢᱦᱟ ᱵᱟᱠᱷᱨᱟ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱪᱚᱞᱚ, ᱵᱚᱦᱚᱲᱫᱟ ᱵᱟᱡᱟᱨ, ᱡᱟᱱᱟᱢ ᱟᱹᱛᱩ ᱫᱤᱥᱚᱢ ᱥᱩᱨ ᱵᱟᱡᱟᱨ᱾ ᱟᱞᱮᱭᱟᱜ ᱫᱚ ᱞᱳᱠᱟᱞ ᱵᱟᱡᱟᱨ ᱫᱚ ᱵᱚᱦᱚᱲᱫᱟ, ᱨᱮᱱᱰᱚᱢ ᱟᱹᱛᱩ ᱫᱚ ᱱᱟᱦᱟᱜ ᱡᱟᱱᱟᱢ ᱚᱲᱟᱜ ᱫᱚ᱾ ᱪᱚᱞᱚ, ᱚᱲᱟᱜ ᱠᱚ ᱥᱮᱱ ᱵᱟᱲᱟ ᱦᱩᱭᱱᱟ᱾ ᱠᱤᱱᱟ ᱠᱤᱱ ᱛᱟᱞᱮ᱾ ᱠᱩᱨᱤᱡ ᱠᱚᱠᱨᱳᱪ᱾ ᱟᱨ ᱫᱟᱜ ᱵᱳᱛᱚᱞ ᱤᱧᱟᱹᱜ᱾ ᱱᱤᱛᱚᱜ ᱫᱚ ᱡᱟᱦᱟᱸ ᱥᱮᱫ ᱤᱧ ᱥᱮᱱᱚᱜ ᱠᱟᱱᱟ, ᱚᱱᱛᱮ ᱜᱮ ᱫᱟᱜ ᱵᱳᱛᱚᱞ ᱤᱧ ᱤᱫᱤᱭᱟ᱾ ᱟᱨ ᱱᱚᱣᱟ ᱪᱚᱯᱚᱞ ᱜᱮ ᱤᱧᱟᱹᱜ ᱢᱟ, ᱞᱮᱴᱨᱤᱱ ᱪᱟᱞᱟᱜ ᱡᱚᱦᱚᱜ ᱦᱚᱸ, ᱵᱟᱡᱟᱨ ᱪᱟᱞᱟᱜ ᱡᱚᱦᱚᱜ ᱦᱚᱸ᱾ ᱯᱚᱥᱲᱟ᱾ ᱛᱚ ᱯᱷᱟᱭᱱᱟᱞᱤ ᱥᱮᱴᱮᱨ ᱮᱱᱟᱞᱮ ᱱᱟᱜ ᱵᱚᱦᱚᱲᱫᱟ᱾ ᱱᱚᱜᱼᱚᱭ ᱵᱩᱫᱽᱫᱷᱩ ᱢᱟᱞ ᱟᱜᱨᱟᱣᱟᱞ ᱫᱚᱠᱟᱱ, ᱥᱟᱹᱲᱤ ᱫᱚᱠᱟᱱ᱾ ᱱᱚᱸᱰᱮ ᱠᱤᱪᱷᱩ ᱥᱩᱵᱤᱫᱷᱟ ᱛᱮ ᱧᱟᱢ ᱧᱚᱜᱚᱜᱼᱟ᱾ ᱟᱨ ᱚᱱᱛᱮ ᱨᱮ ᱢᱮᱱᱟᱜᱼᱟ ᱨᱟᱡᱽ ᱯᱷᱮᱥᱚᱱ ᱛᱟᱵᱚ᱾ ᱛᱚ ᱱᱚᱸᱰᱮ ᱜᱮ ᱱᱟᱦᱟᱜ ᱵᱚ ᱵᱚᱞᱚ ᱞᱮᱱ ᱜᱮ᱾ ᱨᱩᱣᱟᱹᱲ ᱦᱮᱡ ᱮᱱᱟ ᱵᱚᱱ ᱦᱟᱸᱜ ᱵᱚᱦᱚᱲᱫᱟ ᱥᱮᱫ ᱠᱷᱚᱱ ᱫᱚ ᱠᱤᱨᱤᱧ ᱵᱟᱲᱟ ᱠᱟᱛᱮᱫ᱾ ᱟᱨ ᱥᱟᱹᱲᱤ ᱠᱚ ᱠᱤᱪᱷᱩ ᱜᱟᱱ ᱠᱤᱨᱤᱧ ᱧᱚᱜ ᱦᱩᱭᱱᱟ᱾ ᱟᱨ ᱵᱟᱹᱵᱩ ᱞᱟᱹᱜᱤᱫ ᱫᱚᱛᱚ ᱦᱟᱱᱮ ᱛᱟᱨᱟ, ᱵᱟᱹᱵᱩ ᱞᱟᱹᱜᱤᱫ ᱫᱚᱛᱚ ᱫᱚ ᱜᱚᱱᱮᱥ ᱰᱨᱮᱥᱮᱥ ᱨᱮ ᱠᱤᱨᱤᱧ ᱠᱮᱜᱼᱟ ᱞᱮ᱾ ᱟᱨ ᱥᱟᱹᱲᱤ ᱠᱚᱫᱚ ᱵᱩᱫᱽᱫᱷᱩ ᱢᱟᱞ ᱨᱮ, ᱠᱤᱪᱷᱩ ᱠᱚᱢ ᱱᱚᱰᱮ ᱠᱷᱚᱱ, ᱨᱟᱭᱨᱚᱝᱯᱩᱨ ᱠᱷᱚᱱ᱾ ᱟᱨ ᱱᱚᱰᱮ ᱫᱚ ᱱᱚᱣᱟ ᱠᱚᱜᱮ ᱦᱩᱱᱟᱹᱝ 700, 800, ᱟᱫᱚ 500 ᱠᱚᱛᱮ ᱟᱹᱜᱩ ᱦᱩᱭ ᱟᱠᱟᱱᱟ ᱱᱟᱦᱟᱜ ᱛᱟᱵᱚ᱾ ᱚᱪᱚᱜ ᱟᱛᱮᱫ ᱫᱚ ᱱᱟᱦᱟᱜ ᱵᱟᱹᱧ ᱫᱮᱠᱷᱟᱣ ᱟᱯᱮ ᱠᱟᱱᱟ ᱛᱟᱵᱚ, ᱱᱚᱝᱠᱟ ᱜᱮ ᱧᱮᱞ ᱯᱮ᱾ ᱵᱩᱫᱽᱫᱷᱩ ᱢᱟᱞ᱾ ᱱᱚᱜᱼᱚᱭ ᱱᱚᱝᱠᱟᱱᱟᱜ ᱠᱚ ᱟᱹᱜᱩ ᱦᱩᱭ ᱠᱟᱱᱟ᱾ ᱡᱚᱛᱚ ᱢᱤᱫ ᱠᱚᱞᱚᱨ ᱫᱷᱟᱨᱟ ᱦᱟᱸᱜ᱾ ᱱᱚᱣᱟ ᱫᱚ ᱢᱤᱫᱴᱷᱮᱱ ᱯᱨᱳᱜᱨᱟᱢ ᱢᱮᱱᱟᱜᱼᱟ ᱥᱮ, ᱚᱱᱟ ᱵᱟᱠᱷᱨᱟ ᱟᱹᱜᱩ ᱦᱩᱭ ᱟᱠᱟᱱᱟ᱾ ᱯᱟᱨᱟᱵᱽ ᱵᱟᱠᱷᱨᱟ ᱫᱚ ᱵᱟᱝ᱾ ᱟᱨ ᱵᱟᱹᱵᱩᱣᱟᱜ ᱫᱚᱛᱚ ᱱᱚᱰᱮ ᱢᱮᱱᱟᱜᱼᱟ᱾ ᱫᱮᱠᱷᱟᱣ ᱢᱮ᱾ ᱫᱮᱠᱷᱟᱣ ᱢᱮ ᱟᱢᱜᱮ᱾ ᱮᱠᱥᱟᱭᱴᱮᱰ᱾ ᱮᱠᱥᱟᱭᱴᱮᱰ᱾ ᱠᱷᱩᱞᱟᱹᱣ ᱢᱮ᱾ ᱫᱮᱠᱷᱟᱣ ᱜᱚᱫ ᱢᱮ ᱵᱟᱝ᱾ ᱦᱮᱸ? ᱫᱮᱠᱷᱟᱣ ᱜᱚᱫ ᱢᱮ᱾ ᱱᱚᱜᱼᱚᱭ ᱛᱚᱨᱟ ᱛᱟᱭ ᱯᱮᱱᱴ᱾ ᱦᱟᱯᱟᱜ ᱜᱮ᱾ ᱦᱟᱯ ᱡᱤᱱᱥ᱾ ᱟᱨ ᱱᱚᱣᱟ ᱫᱚ ᱫᱚᱛᱚ᱾ ᱡᱩᱞᱩᱜ ᱠᱟᱱ ᱫᱚ ᱵᱟᱝ᱾ ᱦᱮᱸ? ᱱᱚᱛᱮ ᱥᱟᱢᱱᱟᱭ ᱢᱮ, ᱡᱩᱞᱩᱜ ᱥᱮᱫ᱾ ᱚᱱᱠᱟ᱾ ᱦᱳᱭ᱾ USA᱾ ᱡᱩᱞᱩᱜ ᱠᱟᱱᱟ, ᱡᱩᱞᱩᱜ ᱠᱟᱱᱟ᱾ ᱦᱚᱸ, ᱧᱮᱞ ᱠᱮᱜᱼᱟ ᱠᱚ᱾ ᱪᱮᱫ ᱞᱮᱠᱟ ᱯᱮ ᱵᱩᱡᱷᱟᱹᱣ ᱠᱮᱜᱼᱟ? ᱵᱟᱹᱵᱩᱣᱟᱜ ᱰᱨᱮᱥ ᱯᱮ ᱠᱩᱥᱤᱭᱟᱫᱟ ᱪᱮ ᱵᱟᱝᱟ? ᱠᱚᱢᱮᱱᱴ ᱟᱛᱮᱱ ᱞᱟᱹᱭ ᱯᱮ ᱱᱟᱦᱟᱜ᱾ ᱟᱨ ᱪᱮᱫ, ᱞᱟᱭᱤᱠ ᱧᱚᱜ ᱠᱟᱜ ᱯᱮ ᱢᱮᱛᱟ ᱠᱚ ᱢᱮ᱾ ᱱᱚᱝᱠᱟᱭ ᱢᱮ᱾ ᱞᱟᱭᱤᱠ ᱯᱮ᱾ ᱦᱮᱸ᱾ ᱟᱨ ᱛᱮᱦᱮᱧᱟᱜ ᱩᱛᱩ ᱫᱚ ᱱᱟᱦᱟᱜ ᱱᱚᱜᱼᱚᱭ ᱱᱚᱣᱟ ᱟᱹᱞᱩ ᱮᱱᱟᱱ ᱨᱮ ᱛᱤᱠᱤ ᱞᱮᱜᱼᱟ ᱞᱮ ᱛᱟᱦᱮᱱ, ᱚᱱᱟᱜᱮ ᱱᱟᱦᱟᱜ ᱪᱚᱠᱴᱤ ᱵᱟᱲᱟ ᱟᱛᱮᱱ ᱪᱮᱫ ᱫᱟᱠᱟ ᱥᱟᱜ ᱡᱚᱢ ᱦᱩᱭᱩᱜᱼᱟ? ᱵᱟᱥᱠᱮ ᱫᱟᱠᱟ᱾ ᱵᱟᱥᱠᱮ ᱫᱟᱠᱟ ᱥᱟᱞᱟᱜ᱾ ᱢᱟᱹᱰᱤ ᱫᱟᱠᱟ᱾ ᱟᱨ ᱦᱟᱹᱠᱩ ᱯᱷᱨᱟᱭ, ᱯᱮᱭᱟ ᱪᱮ ᱛᱤᱱᱟᱹᱜ ᱢᱮᱱᱟᱜ ᱠᱚᱣᱟ ᱱᱟᱦᱟᱜ᱾ ᱟᱨ ᱱᱚᱣᱟ᱾ ᱮᱱᱟᱝ ᱥᱟᱨᱮᱡ᱾